ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱫᱚ ᱯᱩᱨᱟᱹ ᱥᱮᱛᱟᱜ ᱨᱮ ᱚᱰᱚᱠ ᱦᱩᱭ ᱟᱠᱟᱱᱟ ᱟᱞᱵᱚᱢ ᱥᱩᱴᱤᱝ᱾ ᱟᱞᱵᱚᱢ ᱥᱩᱴᱤᱝ ᱥᱮᱱ ᱦᱩᱭᱩᱜ ᱠᱟᱱᱟ, ᱫᱩᱞᱟᱹᱨᱤ ᱯᱨᱚᱰᱟᱠᱥᱚᱱᱟᱜ ᱟᱞᱵᱚᱢ ᱥᱩᱴᱤᱝ ᱢᱮᱱᱟᱜᱼᱟ᱾ ᱟᱨ ᱱᱚᱣᱟ ᱨᱮᱫᱚ ᱦᱟᱸᱜ ᱦᱤᱨᱳ ᱞᱮᱠᱟ ᱛᱮᱫᱚ ᱦᱟᱸᱜ ᱰᱚᱞᱤ, ᱟᱵᱚ ᱰᱚᱞᱤ ᱦᱤᱨᱳᱭᱤᱱ, ᱟᱨ ᱚᱱᱟ ᱥᱟᱞᱟᱜ ᱛᱮ ᱦᱟᱸᱜ ᱢᱟᱨᱥᱟᱞ ᱛᱟᱹᱠᱤᱱ ᱢᱮᱱᱟᱜ ᱠᱤᱱᱟ, ᱟᱹᱠᱤᱱ ᱜᱮ ᱦᱟᱸᱜ᱾ ᱟᱨ ᱰᱟᱭᱨᱮᱠᱥᱚᱱ ᱞᱮᱠᱟᱛᱮ ᱦᱟᱸᱜ ᱟᱹᱞᱤᱧ ᱢᱮᱱᱟᱜ ᱞᱤᱧᱟ᱾ ᱛᱚ ᱥᱮᱴᱮᱨ ᱞᱮᱱ ᱜᱮᱵᱚᱱ ᱚᱠᱟ ᱞᱳᱠᱮᱥᱚᱱ ᱨᱮ ᱦᱟᱸᱜ ᱥᱩᱴᱤᱝ ᱦᱩᱭᱩᱜ ᱠᱟᱱᱟ᱾ ᱟᱹᱞᱤᱧ ᱢᱟ ᱦᱟᱸᱜ ᱵᱮᱛᱱᱚᱴᱤ ᱪᱟᱞᱟᱜ ᱠᱚ ᱢᱮᱱ ᱠᱟᱣᱟᱫ ᱞᱤᱧᱟ᱾ ᱵᱮᱛᱱᱚᱴᱤ ᱫᱚ ᱦᱟᱸᱜ ᱟᱵᱚ ᱵᱷᱚᱸᱡᱽ ᱫᱤᱥᱚᱢ, ᱢᱚᱭᱩᱨᱵᱷᱚᱸᱡᱽ ᱰᱤᱥᱴᱨᱤᱠᱴ, ᱵᱮᱛᱱᱚᱴᱤ ᱢᱮᱱᱟᱜ ᱠᱟᱜᱼᱟ ᱢᱤᱫ ᱡᱟᱭᱜᱟ᱾ ᱛᱚ ᱚᱸᱰᱮ ᱦᱟᱸᱜ ᱥᱮᱱ ᱠᱚ ᱞᱟᱹᱭ ᱠᱟᱣᱟᱫ ᱞᱤᱧᱟ, ᱚᱸᱰᱮ ᱞᱤᱧ ᱥᱮᱴᱮᱨ ᱞᱮᱱ ᱜᱮ᱾ ᱟᱨ ᱩᱱᱠᱩ ᱥᱟᱞᱟᱜ ᱛᱮ ᱟᱨ ᱴᱤᱢ ᱢᱮᱢᱵᱟᱨ ᱠᱚ ᱚᱠᱚᱭ ᱠᱚ ᱦᱟᱸᱜ ᱠᱚ ᱦᱤᱡᱩᱜ ᱠᱟᱱᱟ, ᱚᱱᱟ ᱠᱚᱦᱚᱸ ᱵᱟᱹᱞᱤᱧ ᱵᱟᱲᱟᱭᱟ᱾ ᱠᱷᱟᱹᱞᱤ ᱡᱟᱥᱴ ᱥᱮᱴᱮᱨ ᱠᱚ ᱞᱟᱹᱭ ᱠᱟᱣᱟᱫ ᱞᱤᱧᱟ, ᱪᱮᱫᱟᱜ ᱥᱮ ᱡᱚᱛᱚᱱᱟᱜ ᱢᱮᱱᱮᱡᱽᱢᱮᱱᱴ ᱫᱚ ᱦᱟᱸᱜ ᱟᱠᱚ ᱜᱮᱠᱚ ᱠᱚᱨᱟᱣᱮᱫᱼᱟ᱾ ᱟᱹᱞᱤᱧ ᱫᱚ ᱡᱟᱥᱴ ᱠᱷᱟᱹᱞᱤ ᱠᱳᱨᱤᱭᱳᱜᱨᱟᱯᱷᱤ ᱟᱨ ᱵᱟᱝ ᱰᱟᱭᱨᱮᱠᱥᱚᱱ ᱵᱟᱠᱷᱨᱟ ᱞᱤᱧ ᱥᱮᱱᱚᱜ ᱠᱟᱱᱟ᱾ ᱧᱮᱞᱟᱵᱚᱱ ᱪᱮᱫ ᱪᱤᱠᱟᱹᱜ ᱠᱟᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱚᱨ ᱨᱮ ᱢᱤᱱᱟᱹᱧᱟ᱾ ᱵᱮᱛᱱᱚᱴᱤ ᱟᱹᱣᱨᱤ ᱥᱮᱴᱮᱨ ᱦᱩᱭᱩᱜᱼᱟ᱾ ᱫᱟᱸᱛᱤᱭᱟ ᱢᱚᱦᱟ ᱥᱮᱱ ᱛᱤᱧ ᱥᱮᱱᱚᱜ ᱠᱟᱱᱟ᱾ ᱱᱚᱜᱼᱚᱭ ᱡᱟᱦᱟᱸ ᱦᱚᱨ ᱯᱮ ᱧᱮᱞᱮᱫᱼᱟ, ᱱᱚᱣᱟ ᱫᱚ ᱢᱤᱫ ᱵᱤᱨ ᱵᱷᱤᱛᱤᱨ ᱛᱮ ᱪᱟᱞᱟᱣ ᱟᱠᱟᱱᱟ᱾ ᱱᱚᱣᱟ ᱦᱚᱨ ᱫᱚ ᱥᱤᱫᱷᱟᱹ ᱫᱟᱸᱛᱤᱭᱟ ᱢᱚᱦᱟ ᱪᱷᱚᱠᱚ ᱨᱮ ᱚᱰᱚᱠ ᱟᱠᱟᱱᱟ᱾ ᱤᱱᱟᱹ ᱛᱟᱭᱚᱢ ᱦᱟᱸᱜ ᱚᱸᱰᱮ ᱠᱷᱚᱡ ᱞᱮᱯᱷᱴ ᱥᱟᱭᱤᱰ ᱤᱧ ᱪᱟᱞᱟᱜᱼᱟ᱾ ᱚᱸᱰᱮ ᱠᱷᱚᱡ ᱦᱟᱸᱜ ᱡᱟᱹᱥᱛᱤ ᱥᱟᱺᱜᱤᱧ ᱫᱚ ᱵᱟᱝᱟ, ᱥᱩᱨ ᱫᱷᱟᱨᱟ ᱜᱮᱭᱟ ᱵᱮᱛᱱᱚᱴᱤ᱾ ᱴᱷᱤᱠ ᱜᱮᱭᱟ, ᱛᱚᱵᱮ ᱥᱮᱴᱮᱨ ᱦᱩᱭ ᱞᱮᱱ ᱜᱮ ᱦᱟᱸᱜ ᱤᱧ ᱵᱟᱲᱟᱭ ᱦᱚᱪᱚ ᱯᱮ ᱛᱟᱵᱚᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱮᱛᱱᱚᱴᱤ ᱠᱷᱚᱱ ᱵᱷᱤᱛᱤᱨ ᱞᱮ ᱵᱚᱞᱚ ᱟᱠᱟᱱᱟ᱾ ᱛᱚ ᱵᱷᱤᱛᱤᱨ ᱢᱮᱱ ᱫᱚ ᱦᱟᱸᱜ ᱚᱠᱟ ᱡᱟᱭᱜᱟ ᱞᱮ ᱪᱟᱞᱟᱜ ᱠᱟᱱᱟ, ᱚᱱᱟ ᱫᱚ ᱦᱟᱸᱜ ᱵᱟᱞᱮ ᱞᱟᱹᱭ ᱫᱟᱲᱮᱭᱟᱜᱼᱟ᱾ ᱢᱮᱱᱠᱷᱟᱱ ᱡᱟᱦᱳ ᱤᱱᱠᱟᱹ ᱦᱩᱭ ᱜᱚᱫᱚᱜ ᱜᱮᱭᱟ, 3-4 ᱠᱤᱞᱳᱢᱤᱴᱟᱨ ᱵᱷᱤᱛᱤᱨ ᱥᱮᱱ ᱞᱮ ᱦᱮᱡ ᱟᱠᱟᱱᱟ᱾ ᱛᱚ ᱚᱱᱮ ᱢᱟᱲᱟᱝ ᱨᱮ ᱡᱟᱦᱟᱸ ᱜᱟᱹᱰᱤ ᱯᱮ ᱧᱮᱞᱮᱫᱼᱟ, ᱚᱱᱮ ᱚᱱᱟ ᱨᱮᱜᱮ ᱦᱟᱸᱜ ᱟᱵᱚᱨᱮᱱ ᱯᱨᱚᱰᱭᱩᱥᱟᱨ ᱜᱚᱢᱠᱮ ᱛᱟᱠᱚ ᱢᱮᱱᱟᱜ ᱠᱚᱣᱟ, ᱦᱤᱨᱳ ᱦᱤᱨᱳᱭᱤᱱ ᱠᱚ ᱚᱱᱟ ᱨᱮᱜᱮ ᱦᱟᱸᱜ ᱢᱮᱱᱟᱜ ᱠᱚᱣᱟ᱾ ᱛᱚ ᱩᱱᱠᱩ ᱜᱮ ᱦᱟᱸᱜ ᱟᱹᱞᱤᱧ ᱫᱚᱠᱚ ᱥᱩᱛᱩᱜ ᱠᱟᱜ ᱞᱤᱧᱟ᱾ ᱩᱱᱠᱩ ᱦᱟᱸᱜ ᱚᱠᱟ ᱥᱮᱱ ᱠᱚ ᱥᱮᱱᱚᱜ ᱠᱟᱱᱟ, ᱟᱹᱞᱤᱧ ᱚᱱᱛᱮ ᱞᱤᱧ ᱯᱟᱸᱡᱟ ᱠᱟᱜ ᱠᱚᱣᱟ᱾ ᱛᱚ ᱧᱮᱞᱟᱵᱚᱱ ᱛᱤᱱᱟᱹᱜ ᱫᱷᱟᱹᱵᱤᱡ ᱠᱚ ᱥᱮᱱᱚᱜ ᱠᱟᱱᱟ, ᱚᱠᱟ ᱡᱟᱭᱜᱟ ᱠᱚ ᱥᱮᱱᱚᱜ ᱠᱟᱱᱟ᱾ ᱞᱳᱠᱮᱥᱚᱱ ᱠᱚ ᱦᱟᱸᱜ ᱟᱠᱚ ᱜᱮᱠᱚ ᱵᱟᱲᱟᱭᱟ, ᱚᱠᱟ ᱡᱟᱭᱜᱟ ᱨᱮ ᱦᱟᱸᱜ ᱠᱚ ᱴᱷᱤᱠ ᱠᱟᱜᱼᱟ᱾ ᱛᱚ ᱛᱮᱦᱮᱧ ᱫᱚ ᱦᱟᱸᱜ ᱟᱹᱞᱤᱧᱟᱜ ᱠᱟᱹᱢᱤ ᱫᱚ ᱦᱟᱸᱜ ᱟᱹᱰᱤ ᱜᱩᱨᱩᱛᱛᱚ ᱫᱚ ᱵᱟᱹᱱᱩᱜᱼᱟ᱾ ᱛᱚ ᱜᱚᱢᱠᱮ ᱛᱟᱹᱠᱤᱱ ᱡᱟᱦᱟᱸᱭ ᱢᱮᱱᱟᱜ ᱠᱤᱱᱟ ᱯᱨᱚᱰᱭᱩᱥᱟᱨ, ᱫᱩᱞᱟᱹᱨᱤ ᱯᱨᱚᱰᱟᱠᱥᱚᱱ ᱨᱮᱱ, ᱩᱱᱠᱤᱱ ᱜᱮ ᱦᱟᱸᱜ ᱢᱮᱠᱥᱤᱢᱟᱢ ᱠᱟᱹᱢᱤ ᱫᱚ ᱛᱮᱦᱮᱧ ᱠᱤᱱ ᱠᱚᱨᱟᱣᱟ᱾ ᱢᱮᱱᱫᱚ ᱠᱚᱱᱥᱮᱯᱴ ᱠᱚ ᱦᱟᱸᱜ ᱩᱱᱠᱤᱱᱟᱜ ᱜᱮ ᱢᱮᱱᱟᱜᱼᱟ᱾ ᱡᱟᱥᱴ ᱟᱹᱞᱤᱧ ᱫᱚ ᱜᱚᱲᱚ ᱞᱮᱠᱟᱞᱤᱧ ᱥᱮᱱᱚᱜ ᱠᱟᱱᱟ, ᱠᱳᱨᱤᱭᱳᱜᱨᱟᱯᱷᱤ ᱥᱟᱞᱟᱜ ᱛᱮ ᱱᱟᱥᱮ ᱰᱤᱨᱮᱠᱥᱚᱱ ᱠᱚ ᱦᱟᱸᱜ ᱮᱢ ᱦᱩᱭᱩᱜᱼᱟ᱾ ᱛᱚ ᱥᱮᱴᱮᱨ ᱞᱮᱱ ᱜᱮᱵᱚᱱ, ᱧᱮᱞᱟ ᱦᱟᱸᱜ ᱚᱠᱟ ᱡᱟᱭᱜᱟ ᱞᱮ ᱪᱟᱞᱟᱜ ᱠᱟᱱᱟ᱾ ᱟᱹᱞᱤᱧ ᱢᱟ ᱱᱚᱛᱮ ᱢᱟ ᱵᱟᱹᱞᱤᱧ ᱦᱮᱡ ᱵᱟᱲᱟ ᱟᱠᱟᱱᱟ᱾ ᱥᱟᱱᱟᱢ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱱᱚᱸᱰᱮ ᱞᱮ ᱥᱮᱴᱮᱨ ᱟᱠᱟᱱᱟ ᱥᱩᱴᱤᱝ ᱞᱳᱠᱮᱥᱚᱱ᱾ ᱟᱨ ᱱᱚᱣᱟ ᱞᱳᱠᱮᱥᱚᱱ ᱫᱚ ᱦᱩᱭᱩᱜ ᱠᱟᱱᱟ ᱠᱩᱧᱪᱤᱥᱳᱲ ᱟᱹᱛᱩ ᱪᱮᱫ ᱪᱚᱝ, ᱱᱚᱣᱟ ᱫᱚ ᱦᱟᱸᱜ ᱵᱮᱛᱱᱚᱴᱤ ᱠᱷᱚᱡ ᱵᱷᱤᱛᱤᱨ ᱥᱮᱱ ᱥᱮᱱ ᱦᱩᱭᱩᱜᱼᱟ, 5-6 ᱠᱤᱞᱳᱢᱤᱴᱟᱨ ᱜᱟᱱ ᱵᱷᱤᱛᱤᱨ᱾ ᱟᱨ ᱱᱚᱣᱟ ᱡᱟᱭᱜᱟ ᱫᱚ ᱦᱟᱸᱜ ᱫᱩᱞᱟᱹᱨᱤ ᱯᱨᱚᱰᱟᱠᱥᱚᱱ ᱡᱟᱦᱟᱸ ᱵᱚᱱ ᱵᱟᱲᱟᱭᱟ, ᱩᱱᱠᱤᱱᱟᱜ ᱯᱷᱟᱨᱢ ᱦᱟᱣᱩᱥ ᱠᱟᱱᱟ ᱱᱚᱣᱟ ᱫᱚ ᱦᱟᱸᱜ᱾ ᱟᱹᱠᱤᱱᱟᱜ ᱱᱚᱣᱟ ᱫᱚ ᱦᱟᱸᱜ ᱵᱟᱲᱜᱮ ᱠᱟᱱᱟ, ᱯᱷᱟᱨᱢ ᱦᱟᱣᱩᱥ᱾ ᱱᱚᱰᱮ ᱢᱤᱫ ᱚᱲᱟᱜ ᱦᱮᱱᱟᱜᱼᱟ, ᱞᱚᱝ ᱞᱚᱝ ᱛᱮ ᱱᱚᱜᱼᱚᱭ ᱚᱲᱟᱜ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱩᱱᱠᱩ ᱢᱟ ᱦᱟᱸᱜ ᱵᱟᱦᱨᱮ ᱨᱮᱠᱚ ᱛᱟᱦᱮᱱᱟ, ᱢᱩᱢᱵᱟᱭ ᱥᱮᱫ ᱨᱮ᱾ ᱟᱨ ᱱᱚᱰᱮ ᱦᱟᱸᱜ ᱱᱚᱣᱟ ᱵᱟᱲᱜᱮ ᱠᱚ ᱡᱚᱛᱚᱱ ᱵᱟᱠᱷᱨᱟ ᱠᱤᱪᱷᱩ ᱜᱟᱱ ᱦᱚᱲ ᱢᱮᱱᱟᱜ ᱠᱟᱜ ᱠᱚᱣᱟ, ᱱᱚᱰᱮ ᱠᱚ ᱧᱮᱞᱮᱜᱼᱟ ᱱᱚᱣᱟ ᱠᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱷᱩᱞ ᱵᱮᱠᱜᱨᱟᱣᱩᱱᱰ ᱤᱧ ᱧᱮᱞ ᱦᱚᱪᱚᱭᱮᱫ ᱯᱮ ᱛᱟᱵᱚᱱᱟ᱾ ᱱᱚᱜᱼᱚᱭ ᱱᱚᱰᱮ ᱱᱚᱜᱼᱚᱭ ᱦᱩᱲᱩ ᱫᱟᱞ ᱢᱮᱥᱤᱱ ᱢᱮᱱᱟᱜ ᱠᱟᱜᱼᱟ᱾ ᱤᱱᱟᱹ ᱯᱚᱨᱮ ᱱᱚᱛᱮ ᱨᱮ ᱱᱤᱢᱵᱩ ᱵᱟᱜᱟᱱ ᱢᱮᱱᱟᱜ ᱠᱟᱜᱼᱟ᱾ ᱱᱤᱢᱵᱩ ᱫᱟᱨᱮ ᱟᱹᱰᱤᱜᱟᱱ ᱥᱚᱥᱛᱟ ᱜᱮ ᱢᱮᱱᱟᱜᱼᱟ ᱱᱚᱰᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱱᱤᱢᱵᱩ ᱫᱟᱨᱮ, ᱱᱚᱜᱼᱚᱭ ᱠᱚ ᱫᱚᱢᱮ ᱰᱷᱮᱨ ᱡᱚ ᱟᱠᱟᱱᱟ᱾ ᱤᱱᱟᱹ ᱯᱚᱨᱮ ᱱᱚᱜᱼᱚᱭ ᱱᱚᱰᱮ ᱯᱟᱣᱟᱨ ᱴᱮᱞᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱢᱟᱨᱮ ᱟᱠᱟᱱᱟ᱾ ᱱᱚᱰᱮ ᱚᱢᱨᱤᱛ ᱫᱟᱨᱮ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱦᱟᱱᱛᱮ ᱨᱮ ᱟᱨᱦᱚᱸ ᱦᱟᱹᱠᱩ ᱠᱚ ᱪᱟᱥ ᱠᱚᱣᱟ, ᱯᱩᱠᱷᱨᱤ ᱠᱚ ᱢᱮᱱᱟᱜ ᱠᱟᱜᱼᱟ, ᱜᱟᱹᱰᱭᱟᱹ ᱠᱚ ᱢᱮᱱᱟᱜ ᱠᱟᱜᱼᱟ᱾ ᱴᱷᱤᱠ ᱜᱮᱭᱟ, ᱚᱱᱛᱮ ᱵᱚᱱ ᱧᱮᱞᱟ ᱦᱟᱸᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱱᱤᱢᱵᱩ ᱵᱟᱜᱟᱱ, ᱞᱤᱢᱵᱩ ᱫᱟᱨᱮ ᱱᱚᱝᱠᱟ ᱛᱮ ᱯᱮᱨᱮᱡ ᱟᱠᱟᱱᱟ, ᱯᱩᱨᱟᱹ ᱱᱚᱝᱠᱟ ᱛᱮᱠᱚ ᱞᱟᱜᱟᱣ ᱤᱫᱤ ᱠᱟᱜᱼᱟ᱾ ᱟᱨ ᱱᱚᱜᱼᱚᱭ ᱡᱚ ᱟᱠᱟᱱᱟ ᱞᱤᱢᱵᱩ, ᱥᱚᱠᱛᱚ ᱰᱷᱮᱨ ᱡᱚ ᱟᱠᱟᱱᱟ᱾ ᱚᱱᱛᱮ ᱢᱟᱲᱟᱝ ᱥᱮᱱᱤᱧ ᱧᱮᱞ ᱦᱚᱪᱚᱭᱮᱫ ᱯᱮ ᱛᱟᱵᱚᱱᱟ ᱟᱨᱦᱚᱸ ᱪᱮᱫ ᱫᱟᱨᱮ ᱠᱚ ᱢᱮᱱᱟᱜᱼᱟ᱾ ᱟᱨ ᱱᱤᱛᱚᱜ ᱡᱟᱦᱟᱸ ᱯᱮ ᱧᱮᱞᱮᱫ ᱛᱟᱵᱚᱱᱟ, ᱱᱚᱣᱟ ᱫᱚ ᱥᱟᱹᱜᱩᱣᱟᱹᱱ ᱫᱟᱨᱮ ᱠᱟᱱᱟ᱾ ᱟᱹᱰᱤ ᱰᱷᱮᱨ ᱥᱟᱹᱜᱩᱣᱟᱹᱱ ᱫᱟᱨᱮ ᱢᱮᱱᱟᱜᱼᱟ ᱱᱚᱣᱟ ᱵᱟᱲᱜᱮ ᱨᱮ, ᱨᱚᱦᱚᱭ ᱠᱟᱜᱼᱟ ᱠᱚ᱾ ᱟᱨ ᱱᱤᱛᱚᱜ ᱡᱟᱦᱟᱸ ᱯᱮ ᱧᱮᱞᱮᱫ ᱛᱟᱵᱚᱱᱟ, ᱱᱚᱝᱠᱟ ᱛᱮᱫᱚ ᱮᱢᱟᱱ ᱛᱮᱢᱟᱱ ᱟᱲᱟᱜ ᱠᱚᱠᱚ ᱨᱚᱦᱚᱭ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱫᱚ ᱦᱟᱸᱜ ᱠᱚᱵᱤ ᱟᱲᱟᱜ ᱠᱚ ᱪᱟᱥ ᱠᱟᱜᱼᱟ᱾ ᱟᱨᱦᱚᱸ ᱱᱚᱝᱠᱟ ᱜᱮ ᱮᱴᱟᱜ ᱟᱲᱟᱜ ᱠᱚᱦᱚᱸ ᱠᱚ ᱪᱟᱥ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱵᱟᱦᱟ ᱫᱟᱨᱮ ᱠᱚᱦᱚᱸ ᱢᱮᱱᱟᱜ ᱠᱟᱜᱼᱟ, ᱡᱟᱦᱟᱸ ᱞᱮᱠᱟ ᱠᱩᱥᱵᱤ ᱵᱟᱦᱟ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ᱾ ᱵᱮᱸᱜᱟᱲ ᱠᱚᱦᱚᱸ ᱟᱹᱰᱤᱜᱟᱱ ᱠᱚ ᱪᱟᱥ ᱠᱟᱜᱼᱟ᱾ ᱟᱨ ᱱᱤᱛᱚᱜ ᱫᱚ ᱦᱟᱸᱜ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱩᱠᱩ ᱱᱤᱛᱚᱜ ᱫᱚᱠᱚ ᱢᱮᱠᱚᱯᱚᱜ ᱠᱟᱱᱟ᱾ ᱯᱩᱭᱞᱩ ᱨᱮᱫᱚ ᱦᱟᱸᱜ ᱰᱚᱞᱤ ᱛᱤᱠᱤᱱ ᱠᱤᱱ ᱢᱮᱠᱚᱯᱚᱜ ᱠᱟᱱᱟ, ᱟᱨ ᱱᱩᱠᱤᱱ ᱢᱮᱠᱚᱯ ᱦᱩᱭ ᱞᱮᱱᱠᱷᱟᱱ ᱤᱱᱟᱹ ᱛᱟᱭᱚᱢ ᱦᱟᱸᱜ ᱢᱟᱨᱥᱟᱞ ᱛᱤᱠᱤᱱ ᱠᱤᱱ ᱢᱮᱠᱚᱯᱚᱜᱼᱟ᱾ ᱡᱟᱦᱟᱸ ᱞᱮᱠᱟ ᱱᱤᱛᱚᱜ ᱯᱮ ᱧᱮᱞ ᱫᱟᱲᱮᱭᱟᱜ ᱠᱟᱱᱟ, ᱢᱟᱨᱥᱟᱞ ᱛᱤᱠᱤᱱ ᱠᱤᱱ ᱢᱮᱠᱚᱯᱚᱜ ᱠᱟᱱᱟ᱾ ᱥᱟᱱᱟᱢ ᱠᱚ, ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱱᱩᱭ ᱢᱮᱠᱚᱯ ᱛᱚ ᱵᱷᱟᱹᱜᱤ ᱢᱮᱠᱚᱯ ᱟᱨᱴᱤᱥᱴ ᱢᱮᱱᱫᱚ ᱱᱚᱣᱟ ᱟᱵᱚ ᱥᱟᱱᱛᱟᱲ ᱟᱞᱵᱟᱢ ᱤᱱᱰᱟᱥᱴᱨᱤ ᱨᱤᱱᱤᱡ ᱱᱩᱭ ᱮᱠ ᱱᱚᱢᱵᱚᱨ ᱢᱮᱠᱟᱯ ᱟᱨᱴᱤᱥᱴ᱾ ᱢᱮᱱᱫᱚ ᱟᱹᱰᱤᱜᱟᱱ ᱧᱩᱛᱩᱢ ᱢᱮᱱᱟᱜ ᱛᱟᱹᱠᱤᱱᱟ᱾ ᱦᱚᱸ, ᱟᱨ ᱱᱩᱠᱤᱱ ᱫᱚ ᱦᱟᱸᱜ ᱯᱮ ᱴᱷᱤᱠᱟᱹ ᱠᱟᱜ ᱠᱤᱱᱟ, ᱚᱠᱚᱭ ᱠᱚ ᱵᱟᱝ ᱴᱷᱤᱠᱟᱹ ᱵᱟᱞᱟ ᱫᱚ ᱧᱩᱛᱩᱢᱤᱧ ᱞᱟᱹᱭ ᱟᱯᱮ ᱠᱟᱱ ᱛᱟᱵᱚᱱᱟ᱾ ᱡᱷᱩᱱᱟ ᱥᱤᱝ ᱵᱟᱨᱤ ᱫᱚ ᱦᱟᱸᱜ ᱱᱩᱠᱤᱱ ᱜᱮ᱾ ᱧᱩᱛᱩᱢ ᱫᱚ ᱦᱟᱸᱜ ᱯᱮ ᱟᱸᱡᱚᱢ ᱠᱟᱜᱼᱟ ᱯᱟᱞᱮ, ᱦᱚᱲ ᱫᱚ ᱦᱟᱸᱜ ᱵᱟᱯᱮ ᱧᱮᱞ ᱠᱟᱜ ᱠᱤᱱᱟ, ᱧᱮᱞ ᱫᱟᱲᱮᱭᱟᱠᱤᱱ ᱠᱟᱱᱟ ᱯᱮ᱾ ᱟᱨ ᱱᱤᱛᱚᱜ ᱱᱚᱣᱟ ᱯᱷᱟᱨᱢ ᱦᱟᱣᱩᱥ ᱨᱮ ᱦᱮᱱᱟᱜ ᱞᱮᱭᱟ, ᱟᱨ ᱡᱟᱭᱜᱟ ᱫᱚ ᱦᱟᱸᱜ ᱵᱮᱛᱱᱚᱴᱤ, ᱡᱟᱦᱟᱸ ᱞᱮᱠᱟ ᱞᱟᱹᱭ ᱦᱩᱭ ᱞᱮᱱᱟ᱾ ᱟᱨ ᱱᱤᱛᱚᱜ ᱦᱟᱸᱜ ᱠᱟᱹᱢᱤ ᱠᱚ ᱪᱟᱵᱟ ᱠᱟᱛᱮ ᱠᱟᱹᱴᱤᱡ ᱱᱩᱠᱤᱱ ᱨᱮᱥᱴ ᱠᱤᱱ ᱦᱟᱛᱟᱣ ᱠᱟᱜᱼᱟ, ᱫᱩᱲᱩᱵ ᱧᱚᱜ ᱟᱠᱟᱱᱟ ᱠᱤᱱ᱾ ᱟᱨ ᱪᱮᱫ ᱵᱤᱱ ᱞᱟᱹᱭᱟ, ᱢᱟᱥᱮ ᱞᱟᱹᱭ ᱧᱚᱜ? ᱪᱮᱫ ᱞᱟᱹᱭ ᱤᱧ ᱫᱚ? ᱥᱟᱱᱟᱢ ᱠᱚᱜᱮ ᱡᱚᱦᱟᱨ, ᱡᱚᱛᱚ ᱠᱚᱜᱮ᱾ ᱟᱨ ᱟᱹᱞᱤᱧ ᱫᱚ ᱡᱷᱩᱱᱟ ᱥᱤᱝ ᱵᱟᱨᱤ᱾ ᱟᱨ ᱟᱹᱞᱤᱧ ᱫᱚ ᱢᱮᱠᱟᱯ ᱦᱤᱥᱟᱹᱵ ᱛᱮ ᱱᱚᱰᱮ ᱦᱮᱡ ᱦᱩᱭ ᱟᱠᱟᱱᱟ᱾ ᱱᱚᱰᱮ ᱦᱮᱡ ᱦᱩᱭ ᱟᱠᱟᱱᱟ᱾ ᱟᱨ ᱡᱚᱛᱚ ᱱᱟᱯᱟᱭ ᱨᱮ ᱛᱟᱦᱮᱸ ᱠᱚᱜ᱾ ᱡᱚᱛᱚ ᱠᱚᱜᱮ ᱱᱟᱯᱟᱭ ᱨᱮ ᱛᱟᱦᱮᱸ ᱠᱚᱜ ᱯᱮ᱾ ᱟᱨ ᱥᱟᱱᱟᱢ ᱠᱚᱜᱮ ᱡᱚᱦᱟᱨ᱾ ᱡᱚᱦᱟᱨ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱨᱮᱥᱴ ᱠᱟᱹᱴᱤᱡ ᱦᱟᱛᱟᱣ ᱦᱩᱭ ᱟᱠᱟᱱᱟ᱾ ᱟᱹᱞᱤᱧ ᱫᱚ ᱦᱟᱸᱜ ᱵᱟᱲᱜᱮ ᱥᱮᱫ ᱞᱤᱧ ᱦᱮᱡ ᱟᱠᱟᱱᱟ᱾ ᱟᱨ ᱱᱚᱣᱟ ᱡᱟᱦᱟᱸ ᱟᱞᱵᱟᱢ ᱥᱩᱴᱤᱝᱚᱜ ᱠᱟᱱᱟ, ᱱᱚᱣᱟ ᱫᱚ ᱦᱟᱸᱜ ᱫᱩᱞᱟᱹᱨᱤ ᱯᱨᱚᱰᱟᱠᱥᱚᱱᱟᱜ᱾ ᱟᱨ ᱩᱱᱠᱤᱱ ᱜᱮ ᱦᱟᱸᱜ ᱱᱤᱭᱟᱹ ᱫᱷᱟᱣ ᱫᱚ ᱠᱮᱢᱨᱟᱢᱮᱱ ᱞᱮᱠᱟ ᱛᱮᱠᱤᱱ ᱠᱟᱹᱢᱤᱭᱮᱫᱼᱟ ᱟᱨ ᱢᱮᱱ ᱰᱟᱭᱨᱮᱠᱴᱚᱨ ᱞᱮᱠᱟ ᱛᱮᱦᱚᱸ ᱩᱱᱠᱤᱱ ᱜᱮᱠᱤᱱ ᱠᱟᱹᱢᱤᱭᱮᱫᱼᱟ᱾ ᱟᱹᱞᱤᱧ ᱠᱟᱹᱴᱤᱡ ᱫᱚ ᱦᱟᱸᱜ ᱤᱱᱠᱟᱹ ᱜᱚᱲᱚ ᱞᱮᱠᱟ ᱜᱮ ᱦᱟᱸᱜ ᱟᱹᱞᱤᱧ ᱫᱚᱞᱤᱧ ᱠᱟᱹᱢᱤᱭᱮᱫᱼᱟ᱾ ᱟᱨ ᱡᱟᱦᱟᱸ ᱠᱚᱨᱮ ᱰᱮᱱᱥ ᱠᱚ ᱞᱟᱜᱟᱜ ᱠᱟᱱᱟ, ᱠᱳᱨᱤᱭᱳᱜᱨᱟᱯᱷ ᱧᱚᱜᱮᱫᱼᱟ ᱞᱤᱧ᱾ ᱛᱚ ᱱᱤᱛᱚᱜ ᱫᱚ ᱦᱟᱸᱜ ᱠᱟᱹᱴᱤᱡ ᱞᱚᱧᱪ ᱵᱟᱠᱷᱨᱟ ᱠᱟᱹᱴᱤᱡ ᱞᱮ ᱨᱮᱥᱴ ᱞᱮ ᱦᱟᱛᱟᱣ ᱠᱟᱜᱼᱟ᱾ ᱡᱚᱢ ᱵᱟᱲᱟ ᱠᱟᱛᱮᱫ ᱫᱩᱥᱨᱟᱹ ᱦᱟᱸᱜ ᱞᱮ ᱪᱷᱩᱴᱟᱹᱜᱼᱟ ᱟᱨ ᱵᱟᱫ ᱵᱟᱹᱠᱤ ᱯᱟᱨᱴ ᱦᱟᱸᱜ ᱞᱮ ᱠᱚᱨᱟᱣᱟ᱾ ᱟᱨ ᱱᱚᱣᱟ ᱡᱟᱦᱟᱸ ᱡᱟᱭᱜᱟ ᱨᱮ ᱢᱮᱱᱟᱜ ᱞᱤᱧᱟ, ᱱᱚᱣᱟ ᱫᱚ ᱦᱟᱸᱜ ᱯᱨᱚᱰᱭᱩᱥᱟᱨ ᱜᱚᱢᱠᱮ ᱛᱟᱹᱠᱤᱱᱟᱜ ᱯᱷᱟᱨᱢ ᱦᱟᱣᱩᱥ ᱠᱟᱱᱟ᱾ ᱱᱚᱣᱟ ᱯᱩᱨᱟᱹ ᱰᱤᱴᱮᱞᱥ ᱵᱷᱟᱹᱜᱤ ᱧᱚᱜ ᱵᱚᱱ ᱧᱮᱞ ᱫᱟᱲᱮᱭᱟᱜᱼᱟ᱾ ᱱᱚᱜᱼᱚᱭ ᱯᱮ ᱧᱮᱞᱮᱫ ᱛᱟᱵᱚᱱᱟ, ᱱᱚᱣᱟ ᱫᱚ ᱦᱟᱸᱜ ᱯᱩᱠᱷᱨᱤ ᱟᱲᱮ ᱠᱟᱱᱟ᱾ ᱟᱨ ᱱᱚᱛᱮ ᱨᱮ ᱡᱟᱦᱟᱸ ᱚᱲᱟᱜ ᱯᱮ ᱧᱮᱞᱮᱫᱼᱟ, ᱱᱚᱜᱼᱚᱭ ᱱᱚᱣᱟ ᱫᱚ ᱦᱟᱸᱜ ᱜᱚᱢᱠᱮ ᱛᱟᱠᱚᱣᱟᱜ ᱚᱲᱟᱜ ᱠᱟᱱᱟ᱾ ᱟᱨ ᱱᱚᱰᱮ ᱜᱮᱠᱚ ᱛᱟᱦᱮᱱᱟ᱾ ᱟᱨ ᱱᱚᱜᱼᱚᱭ ᱱᱚᱰᱮ ᱢᱤᱫᱴᱟᱝ ᱚᱲᱟᱜ, ᱵᱤᱞᱰᱤᱝ ᱚᱲᱟᱜ, ᱱᱚᱛᱮ ᱨᱮ ᱮᱡᱵᱮᱥᱴᱟᱨ ᱚᱲᱟᱜ᱾ ᱟᱨ ᱱᱚᱛᱮ ᱥᱟᱭᱤᱰ ᱥᱟᱭᱤᱰ ᱛᱮᱯᱮ ᱧᱮᱞᱮᱫᱼᱟ, ᱱᱚᱛᱮ ᱫᱚ ᱟᱹᱰᱤ ᱢᱟᱨᱟᱝ ᱵᱟᱲᱜᱮ ᱠᱟᱱᱟ᱾ ᱟᱨ ᱱᱚᱣᱟ ᱯᱩᱠᱷᱨᱤ ᱨᱮ ᱦᱟᱹᱠᱩ ᱠᱚᱠᱚ ᱪᱟᱥ ᱠᱟᱜ ᱠᱚᱣᱟ᱾ ᱟᱨ ᱱᱚᱜᱼᱚᱭ ᱱᱚᱛᱮ ᱨᱮ ᱟᱨ ᱢᱤᱫ ᱚᱲᱟᱜ ᱦᱮᱱᱟᱜᱼᱟ, ᱱᱚᱜᱼᱚᱭ ᱧᱮᱞ ᱦᱚᱪᱚᱭᱮᱫ ᱯᱮ ᱛᱟᱵᱚᱱᱟ᱾ ᱱᱚᱛᱮ ᱨᱮᱫᱚ ᱩᱱᱠᱩ ᱡᱟᱦᱟᱸᱭ ᱠᱚ ᱧᱮᱞᱟᱜ ᱠᱟᱱᱟ, ᱱᱚᱣᱟ ᱵᱟᱲᱜᱮ ᱠᱚᱠᱚ ᱧᱮᱞᱟᱜ ᱠᱟᱱᱟ, ᱩᱱᱠᱩ ᱠᱚ ᱛᱟᱦᱮᱱ ᱠᱟᱱᱟ ᱱᱚᱰᱮ ᱫᱚ᱾ ᱟᱨ ᱱᱤᱛᱚᱜ ᱫᱚ ᱦᱟᱸᱜ ᱠᱟᱹᱴᱤᱡ ᱵᱟᱦᱨᱮ ᱥᱮᱱ ᱞᱮ ᱥᱮᱱᱚᱜ ᱠᱟᱜᱼᱟ, ᱛᱟᱲᱟᱢ ᱠᱟᱜᱼᱟ ᱞᱮ, ᱥᱩᱴᱤᱝ ᱜᱮᱞᱮ ᱥᱮᱱᱚᱜ ᱠᱟᱱᱟ᱾ ᱵᱟᱦᱨᱮ ᱥᱮᱱ ᱢᱮᱱ ᱫᱚ ᱦᱟᱸᱜ ᱱᱚᱣᱟ ᱯᱷᱟᱨᱢ ᱦᱟᱣᱩᱥ ᱠᱷᱚᱡ ᱱᱟᱥᱮᱱᱟᱜ ᱵᱟᱦᱨᱮ ᱥᱮᱱ, ᱚᱱᱟ ᱠᱷᱟᱹᱛᱤᱨ ᱛᱟᱲᱟᱢ ᱛᱮᱞᱮ ᱥᱮᱱᱚᱜ ᱠᱟᱱᱟ᱾ ᱟᱨ ᱱᱚᱜᱼᱚᱭ ᱱᱚᱰᱮ ᱦᱟᱸᱜ ᱞᱳᱠᱮᱥᱚᱱ ᱫᱚᱞᱮ ᱥᱮᱴᱮᱨ ᱟᱠᱟᱱᱟ᱾ ᱱᱚᱰᱮ ᱠᱟᱹᱴᱤᱡ ᱴᱚᱪᱚᱯ ᱠᱚ ᱮᱢ ᱵᱟᱲᱟ ᱠᱟᱛᱮᱫ ᱦᱟᱸᱜ ᱤᱱᱟᱹ ᱛᱟᱭᱚᱢ ᱦᱟᱸᱜ ᱥᱩᱴᱤᱝ ᱞᱮ ᱮᱛᱚᱦᱚᱵᱟ᱾ ᱥᱟᱱᱟᱢ ᱠᱚ, ᱱᱤᱛᱚᱜ ᱫᱚ ᱡᱚᱢ ᱵᱟᱲᱟ ᱦᱩᱭᱱᱟ, ᱞᱚᱧᱪ ᱞᱮ ᱠᱚᱨᱟᱣ ᱠᱮᱜᱼᱟ᱾ ᱡᱚᱢ ᱵᱟᱲᱟ ᱠᱟᱛᱮᱫ ᱦᱟᱸᱜ ᱱᱤᱛᱚᱜ ᱟᱨᱦᱚᱸ ᱠᱤᱪᱷᱩᱜᱟᱱ ᱥᱩᱴᱤᱝ ᱨᱮᱱᱟᱜ ᱵᱟᱹᱠᱤ ᱢᱮᱱᱟᱜᱼᱟ᱾ ᱟᱨ ᱱᱚᱜᱼᱚᱭ ᱱᱚᱛᱮ ᱨᱮ ᱟᱞᱮᱨᱮᱱ ᱥᱴᱟᱯ ᱠᱚᱠᱚ ᱡᱚᱢᱮᱜᱼᱟ᱾ ᱛᱚ ᱟᱹᱞᱤᱧ ᱫᱚ ᱦᱟᱸᱜ ᱞᱤᱧ ᱡᱚᱢ ᱩᱴᱷᱟᱹᱣ ᱟᱠᱟᱱᱟ᱾ ᱧᱮᱞᱟᱵᱚᱱ ᱱᱤᱭᱟᱹ ᱛᱟᱭᱚᱢ ᱦᱟᱸᱜ ᱵᱟᱦᱨᱮ ᱥᱮᱫ ᱱᱟᱥᱮᱱᱟᱜ ᱞᱮ ᱥᱮᱱᱚᱜᱼᱟ, ᱚᱱᱛᱮ ᱨᱮ ᱪᱮᱫ ᱠᱚ ᱥᱩᱴ ᱦᱩᱭᱩᱜ ᱠᱟᱱᱟ ᱚᱱᱟ ᱵᱚᱱ ᱧᱮᱞ ᱫᱟᱲᱮᱭᱟᱜᱼᱟ᱾ ᱱᱩᱠᱩ ᱯᱮ ᱧᱮᱞ ᱫᱟᱲᱮᱭᱟᱠᱚ ᱠᱟᱱᱟ, ᱟᱞᱮᱨᱮᱱ ᱠᱤᱪᱷᱩᱜᱟᱱ ᱥᱴᱟᱯ ᱟᱹᱣᱨᱤ ᱠᱚ ᱡᱚᱢᱟ᱾ ᱱᱩᱠᱩ ᱠᱚ ᱡᱚᱢᱮᱫ ᱜᱮᱭᱟ, ᱱᱩᱠᱩ ᱡᱚᱢ ᱛᱟᱭᱚᱢ ᱦᱟᱸᱜ ᱞᱳᱠᱮᱥᱚᱱ ᱛᱮᱞᱮ ᱥᱮᱱᱚᱜᱼᱟ᱾ ᱟᱨ ᱱᱤᱛᱚᱜ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱟᱞᱮᱨᱮᱱ ᱦᱤᱨᱳ ᱦᱤᱨᱳᱭᱤᱱ, ᱢᱮᱱᱫᱚ ᱢᱟᱨᱥᱟᱞ ᱟᱨ ᱰᱚᱞᱤ ᱛᱤᱠᱤᱱ᱾ ᱟᱨ ᱱᱤᱛᱚᱜ ᱫᱚ ᱦᱟᱸᱜ ᱢᱤᱫ ᱫᱟᱨᱮ ᱵᱩᱴᱟᱹ ᱨᱮ ᱢᱤᱫ ᱥᱤᱱ ᱢᱮᱱᱟᱜ ᱛᱟᱹᱠᱤᱱᱟ, ᱛᱚ ᱚᱱᱟᱜᱮ ᱦᱟᱸᱜ ᱠᱟᱹᱴᱤᱡ ᱠᱤᱱ ᱮᱠᱥᱚᱱ ᱧᱚᱜᱮᱜᱼᱟ᱾ ᱥᱟᱱᱟᱢ ᱠᱚ ᱯᱷᱟᱭᱱᱟᱞᱤ ᱟᱞᱵᱟᱢ ᱥᱩᱴᱤᱝ ᱪᱟᱵᱟᱭᱮᱱᱟ᱾ ᱟᱨ ᱟᱞᱵᱟᱢ ᱥᱩᱴᱤᱝ ᱡᱟᱦᱟᱸ ᱞᱮ ᱠᱚᱨᱟᱣ ᱠᱮᱜᱼᱟ, ᱱᱚᱣᱟ ᱨᱮᱱᱟᱜ ᱴᱟᱭᱴᱮᱞ ᱫᱚ ᱦᱩᱭᱩᱜ ᱠᱟᱱᱟ ᱫᱤᱞ ᱥᱮ᱾ ᱟᱨ ᱱᱚᱣᱟ ᱥᱮᱨᱮᱧ ᱫᱚ ᱦᱟᱸᱜ ᱟᱹᱰᱤ ᱞᱚᱜᱚᱱ ᱫᱷᱟᱨᱟ ᱜᱮ ᱫᱩᱞᱟᱹᱨᱤ ᱯᱨᱚᱰᱟᱠᱥᱚᱱ ᱨᱮ ᱦᱟᱸᱜ ᱨᱤᱞᱤᱡᱚᱜᱼᱟ᱾ ᱟᱨ ᱱᱚᱣᱟ ᱨᱮ ᱥᱟᱱᱟᱢ ᱞᱮᱠᱟᱱᱟᱜ ᱠᱟᱹᱢᱤ ᱜᱮ ᱦᱟᱸᱜ ᱜᱚᱢᱠᱮ ᱛᱟᱹᱠᱤᱱ ᱠᱤᱱ ᱠᱚᱨᱟᱣ ᱠᱮᱜᱼᱟ, ᱢᱮᱱᱫᱚ ᱯᱨᱚᱰᱭᱩᱥᱚᱨ ᱜᱚᱢᱠᱮ ᱛᱟᱹᱠᱤᱱ᱾ ᱟᱨ ᱩᱱᱠᱩ ᱦᱟᱸᱜ ᱪᱷᱩᱴᱤ ᱨᱮᱠᱚ ᱦᱮᱡ ᱞᱮᱱᱟ ᱱᱚᱛᱮ ᱫᱤᱥᱚᱢ ᱥᱮᱱ, ᱚᱱᱟ ᱠᱷᱟᱹᱛᱤᱨ ᱱᱚᱣᱟ ᱠᱤᱱ ᱥᱩᱴᱤᱝ ᱠᱮᱜᱼᱟ᱾ ᱤᱱᱟᱹ ᱛᱟᱭᱚᱢ ᱫᱚ ᱦᱟᱸᱜ ᱟᱨᱦᱚᱸ ᱠᱚ ᱨᱩᱣᱟᱹᱲᱟ ᱢᱩᱢᱵᱟᱭ, ᱚᱱᱛᱮ ᱨᱮᱠᱚ ᱛᱟᱦᱮᱱᱟ᱾ ᱟᱨ ᱵᱟᱫ ᱵᱟᱹᱠᱤ ᱦᱮᱞᱯᱤᱝ ᱞᱮᱠᱟᱛᱮ ᱟᱹᱞᱤᱧ ᱦᱟᱸᱜ ᱞᱤᱧ ᱠᱟᱹᱢᱤ ᱠᱟᱜᱼᱟ᱾ ᱟᱨ ᱢᱮᱠᱚᱯ ᱢᱮᱱ ᱡᱟᱦᱟᱸ ᱞᱮᱠᱟ ᱞᱤᱧ ᱞᱟᱹᱭᱮᱫ ᱛᱟᱦᱮᱸᱜᱼᱟ, ᱡᱷᱩᱱᱟ ᱛᱤᱠᱤᱱ ᱠᱤᱱ ᱛᱟᱦᱮᱸ ᱠᱟᱱᱟ᱾ ᱟᱨ ᱦᱤᱨᱳ ᱟᱨ ᱦᱤᱨᱳᱭᱤᱱ ᱢᱟ ᱦᱟᱸᱜ ᱢᱟᱨᱥᱟᱞ ᱟᱨ ᱰᱚᱞᱤ ᱛᱤᱠᱤᱱ᱾ ᱟᱨ ᱵᱟᱫ ᱵᱟᱹᱠᱤ ᱫᱚ ᱦᱟᱸᱜ ᱟᱨ ᱫᱚ ᱮᱴᱟᱜ ᱴᱤᱢ ᱠᱚᱫᱚ ᱵᱟᱹᱱᱩᱜ ᱠᱚᱣᱟ, ᱢᱮᱱᱫᱚ ᱜᱨᱩᱯ ᱰᱮᱱᱥ ᱠᱚᱫᱚ ᱦᱟᱸᱜ ᱵᱟᱹᱱᱩᱜᱼᱟ ᱱᱚᱣᱟ ᱨᱮ᱾ ᱟᱨ ᱰᱩᱭᱮᱴ ᱥᱮᱨᱮᱧ ᱠᱟᱱᱟ, ᱛᱚ ᱨᱳᱢᱟᱱᱴᱤᱠ ᱥᱮᱨᱮᱧ ᱠᱟᱱᱟ, ᱰᱩᱭᱮᱴ ᱥᱮᱨᱮᱧ ᱠᱟᱱᱟ, ᱯᱷᱮᱢᱮᱞᱤ ᱥᱮᱨᱮᱧ ᱠᱟᱱᱟ᱾ ᱛᱚ ᱴᱷᱤᱠ ᱜᱮᱭᱟ, ᱱᱤᱛᱚᱜ ᱦᱟᱸᱜ ᱞᱮ ᱪᱟᱵᱟ ᱠᱮᱜᱼᱟ ᱥᱩᱴᱤᱝ, ᱟᱨ ᱱᱤᱛᱚᱜ ᱫᱚ ᱚᱲᱟᱜ ᱥᱮᱱ ᱥᱮᱱ ᱦᱩᱭᱩᱜᱼᱟ᱾ ᱟᱨ ᱛᱤᱱ ᱨᱮᱞᱮ ᱥᱮᱱᱚᱜ ᱠᱟᱱᱟ ᱧᱮᱞᱟᱵᱚᱱ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾